ᱤᱧ ᱥᱩᱢᱚᱛᱤ ᱦᱟᱸᱥᱫᱟ᱾ ᱟᱨ ᱛᱮᱦᱮᱧ ᱫᱚ ᱢᱤᱫᱴᱟᱝ ᱡᱩᱫᱟᱹ ᱞᱮᱠᱟᱱ ᱵᱷᱤᱰᱤᱭᱳ ᱟᱹᱜᱩ ᱠᱟᱛᱮ ᱟᱯᱮ ᱠᱚ ᱛᱟᱞᱟᱨᱤᱧ ᱥᱮᱴᱮᱨ ᱟᱠᱟᱱᱟ᱾ ᱟᱨ ᱚᱱᱟ ᱪᱮᱫ ᱵᱷᱤᱰᱤᱭᱳ ᱠᱟᱱᱟ, ᱟᱨ ᱚᱱᱟ ᱞᱟᱦᱟᱨᱮ ᱤᱧ ᱛᱚᱨᱚᱯ ᱠᱷᱚᱱᱟᱜ ᱢᱟᱨᱟᱝ ᱠᱚᱫᱚ ᱞᱟᱥᱟᱬᱦᱮᱫ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱫᱚ ᱛᱮᱦᱮᱧ ᱫᱚ ᱢᱤᱫᱴᱟᱝ ᱱᱚᱝᱠᱟᱱᱤᱡ ᱵᱚ ᱧᱟᱢ ᱟᱠᱟᱫᱮᱭᱟ, ᱡᱟᱦᱟᱸᱭ ᱠᱤ ᱱᱤᱛᱚᱜ ᱫᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱜᱚᱴᱟ ᱜᱮ ᱠᱚᱢ ᱵᱮᱥᱤ ᱠᱚ ᱩᱨᱩᱢ ᱠᱟᱫᱮᱭᱟ, ᱩᱨᱩᱢᱮ ᱠᱟᱱᱟ ᱠᱚ᱾ ᱟᱫᱚ ᱚᱱᱠᱟᱱᱤᱡ ᱥᱟᱞᱟᱜ ᱜᱮ ᱛᱮᱦᱮᱧ ᱫᱚ ᱢᱤᱫ ᱵᱟᱨ ᱠᱟᱛᱷᱟ ᱵᱚ ᱨᱚᱯᱚᱲᱚᱜᱼᱟ ᱟᱨ ᱩᱱᱤ ᱟᱡᱟᱜ ᱩᱯᱨᱩᱢ ᱠᱚ ᱟᱡᱟᱜ ᱢᱚᱪᱟ ᱠᱷᱚᱱ ᱵᱚ ᱟᱸᱡᱚᱢᱟ ᱟᱨ ᱩᱱᱤᱭᱟᱜ ᱡᱤᱵᱚᱱᱤ ᱠᱚ ᱠᱟᱹᱴᱤᱡ ᱵᱚ ᱟᱸᱡᱚᱢᱟ᱾ ᱟᱫᱚ ᱪᱚᱞᱚ ᱮᱱᱠᱷᱟᱱ ᱱᱤᱛᱚᱜ ᱫᱚ ᱩᱱᱤ ᱥᱟᱞᱟᱜ ᱜᱮᱵᱚ ᱩᱯᱨᱩᱢ ᱞᱮᱱᱤᱡ ᱜᱮ᱾ ᱡᱚᱦᱟᱨ ᱜᱮ᱾ ᱡᱚᱦᱟᱨ᱾ ᱦᱮᱸ, ᱫᱤᱥᱚᱢ ᱦᱚᱲ ᱠᱚ ᱟᱹᱵᱤᱱᱟᱜ ᱩᱯᱨᱩᱢ ᱠᱟᱹᱴᱤᱡ ᱞᱟᱹᱭ ᱟᱠᱚ ᱵᱤᱱ ᱥᱮ᱾ ᱟᱹᱞᱤᱧᱟᱜ ᱧᱩᱛᱩᱢ ᱫᱚ ᱢᱟᱱᱚᱥᱤ ᱦᱟᱸᱥᱫᱟ᱾ ᱟᱨ ᱟᱹᱛᱩ ᱫᱤᱥᱚᱢ ᱫᱚ, ᱵᱟᱵᱟ ᱚᱲᱟᱜ ᱫᱚ ᱵᱟᱸᱠᱩᱲᱟ ᱰᱤᱥᱴᱨᱤᱠᱴ, ᱛᱷᱟᱱᱟ ᱫᱚ ᱛᱟᱞᱰᱟᱝᱨᱟ᱾ ᱟᱨ ᱪᱮᱫ ᱠᱚ ᱞᱟᱹᱭᱟ, ᱡᱟᱶᱟᱭ ᱚᱲᱟᱜ ᱫᱚ ᱡᱷᱟᱲᱠᱷᱚᱸᱰ ᱯᱚᱱᱚᱛ, ᱥᱤᱝᱵᱷᱩᱢ ᱦᱚᱱᱚᱛ᱾ ᱟᱨ ᱪᱮᱫ ᱠᱚ ᱞᱟᱹᱭᱟ, ᱱᱚᱛᱮ ᱫᱚ ᱱᱟᱢᱟᱞ ᱫᱤᱥᱚᱢ ᱨᱮ ᱛᱟᱦᱮᱸ ᱦᱩᱭᱩᱜ ᱠᱟᱱᱟ, ᱱᱚᱛᱮ ᱦᱟᱣᱲᱟ ᱱᱤᱛᱚᱜ ᱫᱚ᱾ ᱦᱟᱣᱲᱟ ᱨᱮ᱾ ᱦᱳᱭ᱾ ᱟᱫᱚ ᱟᱨ ᱪᱮᱫ ᱠᱚ ᱵᱟᱰᱟᱭ ᱥᱟᱱᱟᱭᱮᱫ ᱵᱤᱱᱟ? ᱟᱫᱚ ᱵᱟᱰᱟᱭ ᱥᱟᱱᱟᱭᱮᱫ ᱞᱤᱧᱟ, ᱟᱹᱵᱤᱱ ᱱᱟᱜ ᱟᱸᱡᱚᱢ ᱟᱠᱟᱫᱼᱟ ᱞᱤᱧ ᱱᱤᱛᱚᱜ, ᱟᱹᱵᱤᱱ ᱢᱟᱱᱮ ᱥᱚᱝᱥᱟᱨ ᱢᱤᱫᱴᱟᱝ ᱢᱮᱱᱟᱜ ᱛᱟᱹᱵᱤᱱᱟ, ᱜᱤᱫᱟᱹᱨ ᱯᱤᱫᱟᱹᱨ ᱠᱚᱦᱚᱸ ᱢᱮᱱᱟᱜ ᱠᱚ ᱛᱟᱹᱵᱤᱱᱟ᱾ ᱜᱤᱫᱟᱹᱨ ᱯᱤᱫᱟᱹᱨ ᱥᱚᱝᱥᱟᱨ ᱛᱟᱦᱮᱱ ᱥᱚᱛᱛᱮᱣ ᱟᱹᱵᱤᱱ ᱟᱨᱦᱚᱸ ᱮᱴᱟᱜ ᱠᱟᱹᱢᱤ ᱵᱤᱱ ᱠᱟᱹᱢᱤᱭᱮᱫᱼᱟ, ᱟᱸᱡᱚᱢ ᱟᱹᱞᱤᱧ, ᱢᱟᱱᱮ ᱤᱥᱤᱱ ᱵᱟᱥᱟᱝ ᱪᱷᱟᱲᱟ ᱛᱮ ᱟᱨᱦᱚᱸ ᱮᱴᱟᱜᱟᱜ ᱠᱟᱹᱢᱤ ᱦᱚᱸᱵᱤᱱ ᱠᱟᱹᱢᱤ ᱠᱟᱱᱟ᱾ ᱟᱫᱚ ᱚᱱᱟᱜᱮ ᱵᱟᱰᱟᱭ ᱥᱟᱱᱟᱭᱮᱫ ᱞᱤᱧ ᱛᱟᱦᱮᱸᱫᱼᱟ᱾ ᱟᱨ ᱵᱟᱨᱭᱟ ᱵᱤᱱ ᱠᱟᱹᱢᱤᱭᱮᱫᱼᱟ, ᱟᱹᱵᱤᱱ ᱪᱮᱫ ᱵᱤᱱ ᱠᱟᱹᱢᱤᱭᱮᱫᱼᱟ ᱚᱱᱟ ᱢᱟ ᱱᱟᱦᱟᱜ ᱞᱤᱧ ᱠᱩᱞᱤ ᱵᱤᱱ ᱜᱮᱭᱟ᱾ ᱛᱚᱵᱮ ᱵᱟᱨᱭᱟ ᱠᱟᱹᱢᱤ ᱟᱹᱵᱤᱱ ᱪᱮᱫ ᱞᱮᱠᱟᱛᱮ ᱵᱤᱱ ᱢᱟᱱᱮ ᱥᱟᱢᱞᱟᱣ ᱫᱟᱲᱮᱭᱟᱜ ᱠᱟᱱᱟ, ᱚᱱᱟᱜᱮ ᱠᱟᱹᱴᱤᱡ ᱵᱟᱰᱟᱭ ᱥᱟᱱᱟᱭᱮᱫ ᱞᱤᱧᱟ᱾ ᱟᱫᱚ ᱥᱟᱢᱲᱟᱣ ᱫᱚ ᱢᱟᱱᱮ ᱢᱚᱱᱮ ᱨᱮᱦᱚᱸ ᱨᱤᱠᱤᱲ ᱛᱟᱦᱮᱸ ᱫᱚᱨᱠᱟᱨᱚᱜᱼᱟ᱾ ᱡᱟᱦᱟᱱᱟᱜ ᱜᱮ ᱠᱟᱹᱢᱤ ᱡᱩᱫᱤ ᱤᱪᱪᱷᱟᱹ ᱛᱟᱦᱮᱱᱟ, ᱚᱱᱟ ᱫᱚ ᱢᱟᱱᱮ ᱟᱹᱰᱤᱜᱟᱱ ᱡᱤᱫ ᱛᱟᱦᱮᱸ ᱫᱚᱨᱠᱟᱨ ᱡᱮ ᱱᱚᱣᱟ ᱠᱟᱹᱢᱤ ᱤᱧ ᱠᱚᱨᱟᱣ ᱛᱮᱜᱮ ᱦᱩᱭᱟᱹᱧᱟ, ᱡᱟᱦᱟᱸ ᱠᱟᱛᱮ ᱜᱮ᱾ ᱟᱫᱚ ᱚᱱᱠᱟ ᱞᱮᱠᱟᱜᱮ ᱥᱚᱝᱥᱟᱨ ᱢᱟ ᱦᱩᱭᱮᱱ ᱜᱮᱭᱟ, ᱟᱹᱰᱤ ᱜᱤᱫᱟᱹᱨ ᱯᱤᱫᱟᱹᱨ ᱱᱤᱛᱚᱜ ᱫᱚ ᱦᱟᱨᱟ ᱦᱩᱭ ᱟᱠᱟᱱᱟ ᱢᱚᱴᱟᱢᱩᱴᱤ᱾ ᱟᱫᱚ ᱜᱤᱫᱟᱹᱨ ᱯᱤᱪᱷᱚᱱ ᱨᱮᱫᱚ ᱱᱤᱛᱚᱜ ᱫᱚ ᱛᱟᱦᱮᱸ ᱵᱟᱝ ᱦᱩᱭᱩᱜ ᱠᱟᱱᱟ, ᱚᱱᱟ ᱠᱷᱟᱹᱛᱤᱨ ᱛᱮ ᱟᱨᱚ ᱱᱚᱣᱟ ᱯᱨᱚᱯᱷᱮᱥᱚᱱ ᱞᱤᱧ ᱥᱟᱵ ᱟᱠᱟᱫᱟ᱾ ᱟᱨ ᱱᱚᱣᱟ ᱨᱮᱱᱟᱜ ᱫᱚ ᱟᱹᱞᱤᱧ ᱫᱚ ᱜᱤᱫᱽᱨᱟᱹ ᱠᱷᱚᱱ ᱜᱮ ᱤᱪᱪᱷᱟᱹ᱾ ᱯᱨᱚᱯᱷᱮᱥᱚᱱ ᱫᱚ ᱚᱱᱟᱜᱮ ᱦᱟᱸᱜ᱾ ᱟᱫᱚ ᱵᱤᱱ ᱞᱟᱹᱭ ᱠᱮᱜᱼᱟ, ᱟᱨ ᱪᱮᱫ ᱯᱨᱚᱯᱷᱮᱥᱚᱱ ᱵᱤᱱ ᱥᱟᱵ ᱟᱠᱟᱫᱟ? ᱱᱤᱛᱚᱜ ᱫᱚ ᱟᱹᱞᱤᱧ ᱫᱚ ᱡᱟᱛᱨᱟ ᱫᱚᱞ ᱨᱮᱞᱤᱧ ᱥᱮᱞᱮᱫ ᱟᱠᱟᱱᱟ᱾ ᱚᱱᱟ ᱫᱚ ᱩᱲᱤᱥᱥᱟ ᱨᱮᱱᱟᱜ ᱢᱤᱫᱴᱟᱝ ᱡᱟᱛᱨᱟ ᱯᱟᱨᱴᱤ, ᱡᱟᱛᱨᱟ ᱡᱚᱜᱽᱫᱷᱚᱞᱟ᱾ ᱟᱪᱪᱷᱟ᱾ ᱡᱟᱹᱱᱤᱡ ᱠᱚᱢ ᱵᱮᱥᱤ ᱡᱚᱛᱚ ᱦᱚᱲ ᱜᱮᱠᱚ ᱱᱤᱛᱚᱜ ᱠᱚ ᱪᱤᱱᱦᱟᱹᱣ ᱟᱠᱟᱫᱼᱟ᱾ ᱟᱪᱪᱷᱟ᱾ ᱡᱟᱹᱥᱛᱤ ᱢᱟᱨᱮᱭᱟᱜ ᱫᱚ ᱵᱟᱝ ᱠᱟᱱᱟ, 2-3 ᱥᱮᱨᱢᱟ ᱦᱩᱭᱩᱜ ᱠᱟᱱᱟ ᱱᱟᱣᱟ ᱯᱟᱨᱴᱤ᱾ ᱟᱫᱚ ᱚᱱᱟ ᱨᱮᱜᱮ ᱫᱤᱱ ᱠᱟᱞᱚᱢ ᱠᱷᱚᱱ ᱞᱤᱧ ᱥᱮᱞᱮᱫ ᱟᱠᱟᱱᱟ᱾ ᱱᱚᱜᱼᱚᱭ ᱱᱮᱥ ᱦᱟᱹᱵᱤᱡ ᱞᱤᱧ ᱠᱚᱱᱴᱤᱱᱤᱭᱩ ᱟᱹᱜᱩᱭᱮᱫᱟ᱾ ᱟᱨ ᱢᱚᱴᱟᱢᱩᱴᱤ ᱫᱤᱱ ᱠᱟᱞᱚᱢ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱱᱟ᱾ ᱟᱨ ᱱᱤᱭᱟᱹ ᱵᱟᱨ ᱫᱚ ᱟᱫᱚ ᱚᱱᱟ ᱯᱨᱚᱵᱞᱮᱢ ᱫᱚ ᱵᱟᱹᱱᱩᱜᱼᱟ, ᱢᱚᱴᱟᱢᱩᱴᱤ ᱞᱤᱧ ᱴᱮᱠ ᱳᱵᱷᱟᱨ ᱟᱹᱜᱩᱭᱮᱫᱼᱟ᱾ ᱟᱨ ᱠᱚᱨᱟᱣᱮᱫ ᱜᱮᱭᱟᱞᱤᱧ ᱡᱚᱛᱚᱣᱟᱜ ᱥᱟᱢᱵᱲᱟᱣ ᱟᱨᱠᱤ᱾ ᱢᱚᱱᱮᱨᱮ ᱡᱤᱫ ᱛᱟᱦᱮᱱ ᱠᱷᱟᱱ ᱡᱚᱛᱚ ᱠᱤᱪᱷᱩ ᱜᱮ ᱯᱚᱥᱤᱵᱚᱞ᱾ ᱦᱩᱭᱩᱜ ᱜᱮᱭᱟ, ᱯᱚᱥᱤᱵᱚᱞ᱾ ᱡᱚᱛᱚ ᱠᱤᱪᱷᱩ ᱜᱮ᱾ ᱟᱪᱪᱷᱟ, ᱱᱚᱣᱟ ᱡᱟᱛᱨᱟ ᱨᱮᱫᱚ ᱟᱹᱵᱤᱱ ᱫᱚ ᱪᱮᱫ ᱞᱮᱠᱟ ᱛᱮᱵᱤᱱ ᱥᱮᱱ ᱮᱱᱟ? ᱟᱫᱚ ᱚᱱᱟ ᱫᱚ ᱥᱮᱞᱮᱫᱚᱜ ᱨᱮᱱᱟᱜ ᱟᱹᱰᱤ ᱫᱤᱱ ᱠᱷᱚᱱ ᱤᱪᱪᱷᱟᱹ ᱛᱟᱦᱮᱸ ᱠᱟᱱ ᱛᱟᱹᱞᱤᱧᱟ᱾ ᱟᱪᱪᱷᱟ᱾ ᱟᱹᱞᱤᱧ ᱫᱚ ᱦᱩᱰᱤᱧ ᱵᱤᱫᱟᱹᱞ ᱨᱮᱦᱚᱸ ᱞᱤᱧ ᱠᱚᱨᱟᱣ ᱟᱠᱟᱫ ᱛᱟᱦᱮᱱᱟ, ᱰᱟᱺᱜᱩᱣᱟᱹ ᱵᱤᱫᱟᱹᱞ ᱨᱮᱦᱚᱸ ᱞᱤᱧ ᱠᱚᱨᱟᱣ ᱟᱠᱟᱫ ᱛᱟᱦᱮᱱᱟ᱾ ᱟᱪᱪᱷᱟ᱾ ᱟᱫᱚ ᱛᱟᱞᱟ ᱨᱮᱫᱚ ᱟᱫᱚ ᱜᱤᱫᱟᱹᱨ ᱯᱤᱫᱟᱹᱨ ᱥᱚᱝᱥᱟᱨ ᱦᱚᱛᱮᱡ ᱛᱮ ᱚᱱᱟ ᱠᱚ ᱞᱟᱹᱜᱤᱫ ᱵᱟᱹᱞᱤᱧ ᱢᱮᱱ ᱫᱟᱲᱮ ᱠᱟᱣᱫᱟ᱾ ᱟᱨ ᱡᱚᱛᱚ ᱠᱷᱚᱱ ᱦᱟᱸᱜ ᱢᱟᱨᱟᱝ ᱠᱟᱛᱷᱟ, ᱡᱚᱛᱚ ᱦᱚᱲ ᱫᱚ ᱵᱟᱝ ᱠᱚ ᱵᱟᱲᱟᱭᱟ ᱡᱟᱹᱱᱤᱡ, ᱟᱹᱞᱤᱧ ᱫᱚ ᱡᱟᱛᱨᱟ ᱨᱮ ᱦᱮᱡ ᱠᱟᱛᱮ ᱜᱮ ᱵᱟᱯᱞᱟ ᱦᱚᱸ ᱦᱩᱭ ᱠᱟᱱ ᱛᱟᱹᱞᱤᱧᱟ᱾ ᱟᱪᱪᱷᱟ᱾ ᱟᱫᱚ ᱛᱟᱦᱞᱮ ᱟᱹᱵᱤᱱ ᱫᱚ ᱡᱟᱛᱨᱟ ᱫᱚ ᱜᱤᱫᱽᱨᱟᱹ ᱩᱢᱮᱨ ᱠᱷᱚᱱ ᱜᱮᱵᱤᱱ ᱠᱚᱨᱟᱣ ᱟᱹᱜᱩᱭᱮᱫ ᱛᱟᱦᱮᱸᱫᱼᱟ? ᱦᱳᱭ, ᱦᱳᱭ᱾ ᱛᱟᱞᱟᱨᱮ ᱟᱫᱚ ᱵᱟᱯᱞᱟ ᱛᱟᱞᱟ ᱨᱮᱫᱚ ᱟᱫᱚ ᱥᱚᱝᱥᱟᱨ ᱠᱟᱛᱮ ᱦᱟᱸᱜ ᱵᱤᱱ ᱵᱚᱱᱫᱚ ᱞᱟᱜᱼᱟ᱾ ᱦᱳᱭ᱾ ᱟᱫᱚ ᱚᱱᱟ ᱞᱮᱠᱟᱛᱮ ᱟᱹᱞᱤᱧᱟᱜ ᱫᱚ, ᱚᱱᱟ ᱫᱚ ᱟᱹᱞᱤᱧᱟᱜ ᱫᱚ ᱢᱟᱭᱟᱢ ᱨᱮᱜᱮ ᱢᱮᱱᱟᱜᱼᱟ᱾ ᱟᱪᱪᱷᱟ᱾ ᱟᱨ ᱠᱚᱨᱟᱣ ᱨᱮᱱᱟᱜ ᱤᱪᱪᱷᱟᱹ ᱦᱚᱸ ᱵᱟᱝ ᱢᱩᱪᱟᱹᱫ ᱟᱠᱟᱱᱟ ᱟᱨ ᱡᱟᱹᱱᱤᱡ ᱵᱟᱝ ᱢᱩᱪᱟᱹᱫᱚᱜᱼᱟ᱾ ᱟᱪᱪᱷᱟ᱾ ᱱᱤᱛᱚᱜ ᱦᱟᱹᱵᱤᱡ ᱦᱚᱸ ᱞᱤᱧ ᱠᱚᱨᱟᱣ ᱮᱫᱟ ᱟᱨ ᱱᱚᱣᱟ ᱫᱚᱞᱤᱧ ᱠᱚᱨᱟᱣ ᱤᱫᱤ ᱜᱮᱭᱟ᱾ ᱛᱤᱱᱟᱹᱜ ᱫᱷᱟᱹᱵᱤᱡ ᱞᱤᱧ ᱫᱟᱲᱮᱭᱟᱜᱼᱟ ᱞᱤᱧ ᱠᱚᱨᱟᱣ ᱜᱮᱭᱟ᱾ ᱟᱫᱚ ᱱᱚᱜᱼᱚᱭ ᱡᱮ ᱛᱟᱞᱟᱨᱮ ᱱᱩᱱᱟᱹᱜ ᱫᱤᱱ ᱵᱤᱱ ᱜᱮᱯ ᱞᱮᱜᱼᱟ, ᱟᱨ ᱱᱤᱛᱚᱜ ᱡᱟᱛᱨᱟ ᱨᱮ ᱥᱮᱱ ᱠᱟᱛᱮ ᱟᱹᱵᱤᱱᱟᱜ ᱚᱥᱩᱵᱤᱫᱷᱟ ᱵᱟᱭ ᱦᱩᱭᱩᱜ ᱠᱟᱱᱟ? ᱚᱥᱩᱵᱤᱫᱷᱟ ᱯᱳᱭᱞᱳ ᱨᱮ ᱫᱚᱢᱮ ᱦᱩᱭ ᱞᱮᱱᱟ᱾ ᱟᱪᱪᱷᱟ᱾ ᱚᱱᱟᱜᱮ ᱵᱚᱛᱚᱨ ᱛᱟᱦᱮᱸ ᱠᱟᱱᱟ ᱡᱮ ᱪᱮᱫ ᱞᱮᱠᱟᱨᱮ ᱚᱱᱟ ᱠᱚ, ᱢᱟᱱᱮ, ᱪᱮᱫ ᱞᱮᱠᱟᱨᱮ ᱚᱱᱟ ᱠᱚ ᱦᱟᱸᱜ ᱩᱱᱠᱩ ᱥᱟᱞᱟᱜ ᱛᱮ ᱫᱟᱲᱮ, ᱢᱟᱨᱟᱝ ᱢᱟᱨᱟᱝ ᱟᱨᱴᱤᱥᱴ ᱠᱚᱠᱚ ᱛᱟᱦᱮᱸ ᱠᱟᱱᱟ ᱛᱚ᱾ ᱟᱨ ᱚᱱᱠᱟᱱᱟᱜ ᱡᱟᱭᱜᱟ ᱨᱮ ᱞᱤᱧ ᱥᱮᱞᱮᱫ ᱞᱮᱱᱟ᱾ ᱛᱚ ᱟᱹᱰᱤ ᱯᱨᱚᱵᱞᱮᱢ ᱦᱩᱭᱩᱜ ᱠᱟᱱ ᱜᱮ ᱛᱟᱦᱮᱱᱟ ᱫᱚᱢᱮ, ᱡᱮ ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ, ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ, ᱚᱱᱠᱟᱱ ᱢᱤᱫᱴᱟᱝ ᱥᱟᱨᱟ ᱜᱷᱟᱹᱲᱤᱡ ᱜᱮ ᱢᱤᱫᱴᱟᱝ ᱢᱚᱱᱮᱨᱮ ᱦᱤᱡᱩᱜ ᱪᱟᱞᱟᱜ ᱠᱟᱱ ᱛᱟᱦᱮᱸᱫ᱾ ᱠᱤᱱᱛᱩ ᱞᱟᱥᱴ ᱴᱟᱭᱤᱢ ᱦᱟᱹᱵᱤᱡ ᱯᱳᱭᱞᱳ ᱠᱟᱹᱴᱤᱡ ᱠᱚᱭᱮᱠᱴᱟ ᱥᱴᱮᱡᱽ ᱯᱨᱚᱵᱞᱮᱢ ᱦᱩᱭᱩᱜ ᱠᱟᱱ ᱜᱮ ᱛᱟᱦᱮᱱᱟ, ᱟᱨ ᱛᱟᱭᱚᱢ ᱛᱮᱫᱚ ᱟᱫᱚ ᱡᱚᱛᱚ ᱴᱷᱤᱠ ᱮᱱᱟ᱾ ᱟᱨ ᱱᱤᱛᱚᱜ ᱫᱚ ᱱᱚᱜᱼᱚᱭ ᱴᱷᱤᱠ ᱜᱮᱞᱤᱧ ᱠᱚᱨᱟᱣ ᱟᱹᱜᱩᱭᱮᱫᱟ᱾ ᱟᱫᱚ ᱩᱱᱟᱹᱜ ᱥᱮᱬᱟ ᱥᱮᱬᱟ ᱦᱚᱲ ᱠᱚ ᱛᱟᱦᱮᱱᱟ ᱥᱮ, ᱟᱫᱚ ᱚᱸᱰᱮ ᱫᱚ ᱜᱟᱭᱤᱰ ᱦᱚᱸ ᱧᱟᱢᱚᱜᱼᱟ ᱵᱮᱥ ᱜᱮ᱾ ᱟᱪᱪᱷᱟ᱾ ᱟᱫᱚ ᱱᱚᱜᱼᱚᱭ ᱟᱹᱵᱤᱱ ᱵᱤᱱ ᱴᱷᱤᱠ ᱜᱮ ᱪᱟᱞᱟᱣ ᱮᱱᱟ ᱵᱤᱱ ᱡᱟᱛᱨᱟ ᱨᱮ, ᱛᱚ ᱱᱩᱱᱟᱹᱜ ᱫᱤᱱ ᱵᱟᱹᱜᱤ ᱠᱟᱛᱮ ᱟᱨᱦᱚᱸ ᱦᱚᱴᱟᱛ ᱨᱟᱹᱥᱠᱟᱹ ᱪᱮᱫ ᱞᱮᱠᱟᱛᱮ ᱡᱟᱜᱟᱣᱟᱫ ᱵᱤᱱᱟ ᱟᱨ ᱵᱟᱝ ᱱᱩᱠᱩ ᱥᱟᱞᱟᱜ ᱪᱮᱫ ᱞᱮᱠᱟᱛᱮ ᱵᱤᱱ ᱡᱳᱜᱟᱡᱳᱜᱽ ᱠᱮᱫᱼᱟ? ᱨᱟᱹᱥᱠᱟᱹ ᱫᱚ ᱟᱹᱞᱤᱧᱟᱜ ᱫᱚ ᱯᱷᱮᱰᱟᱛ ᱠᱷᱚᱱ ᱜᱮ ᱛᱟᱦᱮᱸ ᱠᱟᱱᱟ, ᱛᱤᱥ ᱦᱚᱸ ᱨᱟᱹᱥᱠᱟᱹ ᱫᱚ ᱵᱟᱝ ᱢᱩᱪᱟᱹᱫ ᱟᱠᱟᱱ ᱛᱟᱦᱮᱱᱟ᱾ ᱟᱪᱪᱷᱟ᱾ ᱟᱨ ᱫᱚ ᱢᱟᱱᱮ ᱥᱩᱡᱳᱜᱽ ᱵᱟᱝ ᱛᱟᱦᱮᱸ ᱠᱟᱱᱟ, ᱪᱟᱞᱟᱜ ᱨᱮᱱᱟᱜ ᱥᱚᱢᱚᱭ ᱵᱟᱝ ᱛᱟᱦᱮᱸ ᱠᱟᱱᱟ, ᱱᱚᱝᱠᱟ ᱠᱷᱟᱹᱛᱤᱨ᱾ ᱟᱨ ᱡᱳᱜᱟᱡᱳᱜᱽ ᱫᱚ ᱢᱚᱴᱟᱢᱩᱴᱤ ᱟᱹᱞᱤᱧ ᱫᱚ ᱥᱮᱫᱟᱭ ᱠᱷᱚᱱ ᱜᱮ ᱡᱟᱛᱨᱟ ᱞᱟᱭᱤᱱ ᱨᱮᱱ ᱦᱚᱲ ᱠᱚ ᱥᱟᱞᱟᱜ ᱫᱚ ᱠᱟᱱᱮᱠᱴ ᱫᱚ ᱢᱮᱱᱟᱜ ᱞᱤᱧ ᱜᱮᱭᱟ᱾ ᱟᱪᱪᱷᱟ᱾ ᱟᱨ ᱛᱟᱦᱮᱸ ᱦᱮᱡ ᱟᱠᱟᱱ ᱜᱮᱭᱟᱞᱤᱧ᱾ ᱟᱨ ᱩᱱᱟᱹᱜ ᱫᱤᱱ ᱡᱟᱛᱨᱟ ᱫᱚᱞ ᱨᱮᱫᱚ ᱵᱟᱹᱞᱤᱧ ᱛᱟᱦᱮᱸ ᱠᱟᱱ ᱨᱮᱦᱚᱸ, ᱢᱚᱴᱟᱢᱩᱴᱤ ᱱᱟᱴᱚᱠ ᱠᱚ, ᱮᱱᱮᱡ ᱥᱮᱨᱮᱧ ᱡᱚᱛᱚ ᱠᱟᱞᱪᱟᱨᱟᱞ ᱯᱨᱳᱜᱨᱟᱢ ᱨᱮᱫᱚᱞᱤᱧ ᱥᱮᱞᱮᱫᱚᱜ ᱠᱟᱱ ᱜᱮ ᱛᱟᱦᱮᱸᱫ᱾ ᱦᱮᱸ᱾ ᱟᱫᱚ ᱠᱚᱢᱯᱤᱴᱤᱥᱚᱱ ᱠᱚᱨᱮ ᱦᱚᱸ ᱥᱮᱞᱮᱫ ᱵᱟᱲᱟ ᱦᱩᱭ ᱠᱟᱱᱟ, ᱚᱱᱟ ᱠᱚᱨᱮ ᱦᱚᱸ ᱵᱷᱟᱹᱜᱤ ᱜᱮ ᱢᱤᱫᱴᱟᱝ ᱨᱮᱥᱯᱚᱱᱥ ᱧᱟᱢ ᱟᱠᱟᱱᱟ᱾ ᱟᱪᱪᱷᱟ᱾ ᱨᱮᱡᱟᱞᱴ ᱦᱚᱸ ᱜᱚᱴᱟ ᱜᱮ, ᱢᱟᱱᱮ ᱯᱨᱟᱭᱤᱡᱽ ᱠᱚᱦᱚᱸ ᱫᱟᱲᱮ ᱵᱟᱲᱟ ᱦᱩᱭ ᱠᱟᱱᱟ᱾ ᱟᱪᱪᱷᱟ᱾ ᱥᱮ ᱟᱨ ᱚᱱᱠᱟ ᱛᱟᱦᱞᱮ ᱴᱨᱚᱯᱷᱤ ᱠᱚ᱾ ᱯᱨᱟᱭᱤᱡᱽ ᱠᱚᱦᱚᱸ ᱵᱤᱱ ᱧᱟᱢ ᱵᱟᱲᱟ ᱟᱠᱟᱫ ᱜᱮᱭᱟ, ᱚᱠᱟ ᱠᱚᱨᱮ ᱵᱤᱱ ᱧᱟᱢ ᱟᱠᱟᱫᱼᱟ? ᱟᱫᱚ ᱧᱟᱢ ᱫᱚ ᱦᱟᱱᱟ 16-17 ᱥᱟᱞ ᱠᱷᱚᱱ ᱡᱟᱦᱟᱸ, ᱪᱮᱫ ᱠᱚ ᱞᱟᱹᱭᱟ, ᱵᱞᱚᱠ ᱞᱮᱵᱮᱞ, ᱡᱟᱦᱟᱸ ᱰᱤᱥᱴᱨᱤᱠᱴ ᱞᱮᱵᱮᱞ, ᱥᱴᱮᱴ ᱞᱮᱵᱮᱞ ᱨᱮ ᱢᱤᱫᱴᱟᱝ ᱠᱚᱢᱯᱤᱴᱤᱥᱚᱱ ᱦᱩᱭᱩᱜᱼᱟ ᱛᱚ, ᱜᱚᱨᱢᱮᱱᱴ ᱛᱚᱨᱚᱯ ᱠᱷᱚᱱ᱾ ᱟᱪᱪᱷᱟ᱾ ᱛᱚ ᱚᱱᱟ ᱠᱚᱨᱮ ᱞᱤᱧ ᱥᱮᱞᱮᱫ ᱟᱠᱟᱱᱟ᱾ ᱩᱱ ᱥᱚᱢᱚᱭ ᱠᱷᱚᱱ ᱜᱮ ᱡᱮ ᱛᱤᱱᱟᱹᱜ ᱵᱟᱨ ᱞᱤᱧ ᱥᱮᱞᱮᱫ ᱟᱠᱟᱱᱟ, ᱵᱮᱥᱴᱟᱜ ᱜᱮᱞᱤᱧ ᱧᱟᱢ ᱟᱹᱜᱩ ᱟᱠᱟᱫᱼᱟ᱾ ᱟᱪᱪᱷᱟ᱾ ᱟᱨ 2023 ᱨᱮᱫᱚ ᱥᱴᱮᱴ ᱨᱮ ᱵᱮᱥᱴ ᱞᱤᱧ ᱥᱮᱞᱮᱫ ᱞᱮᱱᱟ᱾ ᱟᱪᱪᱷᱟ᱾ ᱟᱫᱚ ᱤᱱᱟᱹ ᱛᱟᱭᱚᱢ ᱫᱚ ᱱᱟᱦᱟᱜ ᱟᱫᱚ ᱪᱟᱱᱥ ᱵᱟᱹᱞᱤᱧ ᱧᱟᱢ ᱟᱠᱟᱫᱼᱟ᱾ ᱟᱫᱚ ᱦᱚᱸᱜᱼᱚᱭ ᱥᱮᱬᱟ ᱫᱚᱞ ᱨᱮᱞᱤᱧ ᱥᱮᱞᱮᱫ ᱟᱠᱟᱱᱟ᱾ ᱟᱪᱪᱷᱟ᱾ ᱟᱨ ᱫᱚ ᱡᱟᱹᱱᱤᱡ ᱚᱱᱟ ᱠᱚ ᱠᱚᱱᱴᱤᱱᱤᱭᱩ ᱞᱤᱧ ᱛᱟᱦᱮᱸ ᱠᱟᱱ ᱜᱮ ᱠᱷᱟᱹᱛᱤᱨ᱾ ᱟᱨ ᱢᱤᱫᱴᱟᱝ ᱠᱟᱛᱷᱟ, ᱟᱹᱞᱤᱧ ᱫᱚ ᱨᱮᱰᱤᱭᱳ ᱨᱮᱦᱚᱸ ᱜᱟᱭᱟᱱ ᱤᱭᱟᱹ ᱨᱮ ᱢᱮᱱᱟᱜ ᱞᱤᱧ ᱜᱮᱭᱟ ᱥᱮᱞᱮᱫ᱾ ᱜᱟᱭᱟᱱ ᱨᱮᱦᱚᱸ ᱥᱮᱞᱮᱫ ᱢᱮᱱᱟᱜ ᱵᱤᱱᱟ, ᱢᱟᱱᱮ ᱜᱟᱭᱟᱱ ᱫᱚᱞ ᱨᱮᱦᱚᱸ᱾ ᱦᱳᱭ, ᱦᱳᱭ᱾ ᱟᱫᱚ ᱚᱱᱟ ᱠᱚ ᱠᱷᱟᱹᱛᱤᱨ ᱟᱹᱞᱤᱧ ᱞᱤᱧ ᱢᱚᱱᱮᱭᱟ ᱦᱚᱭᱛᱳ ᱡᱮ ᱢᱤᱫᱴᱟᱝ ᱵᱟᱹᱦᱩ ᱠᱩᱲᱤ ᱡᱮ ᱫᱟᱠᱟ ᱤᱥᱤᱱ ᱜᱮᱛᱟᱭ ᱠᱟᱹᱢᱤ ᱥᱮ ᱜᱤᱫᱽᱨᱟᱹ ᱦᱟᱨᱟ ᱜᱮᱛᱟᱭ ᱠᱟᱹᱢᱤ, ᱚᱱᱟ ᱫᱚ ᱡᱟᱹᱱᱤᱡ ᱵᱟᱝ᱾ ᱟᱪᱪᱷᱟ᱾ ᱢᱚᱱᱮ ᱞᱮᱠᱷᱟᱱ ᱠᱚ ᱟᱨᱚ ᱡᱟᱦᱟᱱᱟᱜ ᱠᱚ ᱠᱟᱹᱢᱤ ᱫᱟᱲᱮᱭᱟᱜ ᱜᱮᱭᱟ᱾ ᱟᱹᱰᱤ ᱦᱚᱲ ᱪᱟᱹᱠᱨᱤ ᱵᱟᱹᱠᱨᱤᱭᱮᱫᱼᱟ ᱠᱚ, ᱦᱮᱸ᱾ ᱟᱹᱰᱤ ᱠᱤᱪᱷᱩ ᱵᱤᱡᱽᱱᱮᱥ ᱦᱚᱸᱠᱚ ᱥᱟᱢᱵᱲᱟᱣᱮᱫᱼᱟ, ᱦᱮᱸ, ᱟᱨ ᱚᱲᱟᱜ ᱥᱚᱝᱥᱟᱨ ᱦᱚᱸᱠᱚ ᱥᱟᱢᱵᱲᱟᱣ ᱮᱫᱟ᱾ ᱢᱚᱱᱮ ᱞᱮᱠᱷᱟᱱ, ᱚᱲᱟᱜ ᱦᱚᱲᱟᱜ ᱜᱚᱲᱚ ᱧᱟᱢ ᱞᱮᱱᱠᱷᱟᱱ ᱥᱮ ᱜᱤᱫᱟᱹᱨ ᱯᱤᱫᱟᱹᱨᱟᱜ ᱥᱟᱯᱳᱨᱴ ᱧᱟᱢ ᱞᱮᱱᱠᱷᱟᱱ, ᱠᱩᱲᱤ ᱦᱚᱯᱚᱱ ᱪᱮᱫ ᱵᱟᱠᱚ ᱫᱟᱲᱮᱭᱟᱜᱼᱟ, ᱚᱱᱠᱟᱱ ᱠᱟᱹᱢᱤ ᱜᱮ ᱵᱟᱹᱱᱩᱜᱼᱟ᱾ ᱟᱪᱪᱷᱟ, ᱛᱟᱦᱞᱮ ᱚᱲᱟᱜ ᱠᱷᱚᱱ ᱦᱚᱸ ᱥᱟᱯᱳᱨᱴ ᱫᱚᱵᱤᱱ ᱧᱟᱢ ᱜᱮᱭᱟ ᱱᱚᱣᱟ ᱤᱫᱤ ᱠᱟᱛᱮ? ᱦᱮᱸ, ᱢᱟᱱᱮ ᱚᱲᱟᱜ ᱦᱚᱲᱟᱜ ᱠᱟᱹᱴᱤᱡ ᱪᱩᱞᱩᱝ ᱯᱨᱚᱵᱞᱮᱢ ᱫᱚ ᱢᱮᱱᱟᱜ ᱜᱮᱭᱟ᱾ ᱟᱫᱚ ᱚᱱᱟ ᱢᱟ ᱵᱟᱲᱟᱭ ᱠᱟᱛᱷᱟ, ᱢᱤᱫᱴᱟᱝ ᱚᱲᱟᱜ ᱮᱨᱟ ᱱᱟᱦᱟᱜ ᱮ, ᱦᱳᱭ, ᱟᱫᱚ ᱡᱮ ᱚᱲᱟᱜ ᱨᱮᱠᱚ ᱤᱥᱤᱱ ᱵᱟᱥᱟᱝᱟᱭ, ᱚᱲᱟᱜ ᱨᱮ ᱦᱟᱸᱜ ᱠᱚ ᱚᱠᱚᱭ, ᱢᱟᱱᱮ ᱥᱟᱨᱟᱫᱤᱱ ᱡᱟᱦᱟᱸ ᱩᱱᱟᱹᱜ ᱫᱤᱱ ᱢᱟᱱᱮ ᱥᱟᱨᱵᱷᱤᱥ ᱠᱚ ᱧᱟᱢ ᱟᱹᱜᱩ ᱟᱠᱟᱫᱼᱟ ᱥᱮ, ᱟᱫᱚ ᱚᱱᱟ ᱞᱟᱹᱜᱤᱫ ᱛᱮ ᱟᱫᱚ ᱵᱟᱝ, ᱜᱤᱫᱽᱨᱟᱹ ᱛᱚᱨᱚᱯ ᱠᱷᱚᱱ ᱫᱚ ᱟᱫᱚ ᱠᱳᱱᱳ ᱯᱨᱚᱵᱞᱮᱢ ᱵᱟᱹᱱᱩᱜᱼᱟ᱾ ᱢᱮᱱᱫᱟ ᱠᱚ, "ᱵᱟᱝ, ᱵᱟᱝ, ᱚᱱᱟ ᱠᱚᱫᱚ ᱠᱳᱱᱳ ᱢᱮᱴᱟᱨ ᱜᱮ ᱵᱟᱝ ᱠᱟᱱᱟ ᱡᱮ ᱢᱤᱫᱴᱟᱝ ᱦᱚᱲ ᱫᱟᱠᱟ ᱤᱥᱤᱱ ᱞᱟᱹᱜᱤᱫ ᱚᱲᱟᱜ ᱨᱮ ᱛᱟᱦᱮᱱ ᱦᱩᱭᱩᱜᱼᱟ, ᱚᱱᱠᱟ ᱫᱚ ᱠᱳᱱᱳ ᱤᱭᱟᱹ ᱫᱚ ᱵᱟᱝ ᱠᱟᱱᱟ᱾" ᱟᱪᱪᱷᱟ ᱜᱚ, ᱟᱹᱞᱤᱧ ᱞᱤᱧ ᱞᱟᱹᱭᱫᱟ, ᱱᱚᱜᱼᱚᱭ ᱱᱚᱣᱟ ᱡᱟᱛᱨᱟ ᱡᱟᱦᱟᱸ ᱵᱤᱱ ᱞᱟᱹᱭᱮᱜᱼᱟ, ᱥᱮᱬᱟ ᱚᱯᱮᱨᱟ ᱨᱮ ᱟᱹᱵᱤᱱ ᱢᱟᱵᱤᱱ ᱱᱤᱛᱚᱜ ᱢᱟᱵᱤᱱ ᱡᱟᱛᱨᱟᱭᱮᱜᱼᱟ᱾ ᱟᱫᱚ ᱡᱟᱛᱨᱟ ᱨᱮᱢᱟ ᱡᱟᱦᱟᱸ ᱞᱮᱠᱟ ᱞᱤᱧ ᱟᱸᱡᱚᱢ ᱟᱠᱟᱫᱼᱟ, ᱥᱴᱮᱡᱽ ᱯᱚᱨ ᱥᱴᱮᱡᱽ, ᱢᱟᱱᱮ ᱛᱮᱦᱮᱧ ᱢᱤᱫᱴᱟᱝ ᱥᱴᱮᱡᱽ ᱦᱩᱭᱮᱱᱟ, ᱜᱟᱯᱟ ᱢᱤᱫᱴᱟᱝ ᱥᱴᱮᱡᱽ ᱦᱩᱭᱩᱜᱼᱟ, ᱢᱮᱭᱟᱝ ᱦᱚᱸ ᱢᱤᱫᱴᱟᱝ, ᱚᱱᱠᱟ ᱢᱟᱱᱮ ᱚᱠᱟ ᱚᱠᱟ ᱥᱚᱢᱚᱭ ᱫᱚ ᱠᱚᱱᱴᱤᱱᱤᱭᱩ ᱦᱩᱭᱩᱜᱼᱟ᱾ ᱮᱱᱠᱷᱟᱱ ᱪᱮᱫ ᱞᱮᱠᱟᱛᱮ ᱱᱚᱣᱟ ᱠᱚᱵᱤᱱ ᱢᱮᱱᱮᱡᱽ ᱫᱟᱲᱮᱭᱟᱜ ᱠᱟᱱᱟ? ᱟᱫᱚ ᱠᱚᱱᱴᱤᱱᱤᱭᱩ ᱡᱚᱠᱷᱚᱱ ᱛᱟᱦᱮᱱᱟ ᱥᱮ, ᱮᱠᱫᱚᱢ ᱴᱟᱭᱤᱢᱞᱤ ᱡᱚᱢ ᱠᱟᱛᱮ ᱡᱟᱹᱯᱤᱫ ᱦᱩᱭᱩᱜᱼᱟ᱾ ᱟᱪᱪᱷᱟ᱾ ᱡᱮᱴᱩᱠᱩ ᱴᱟᱭᱤᱢ ᱧᱟᱢᱚᱜᱼᱟ, ᱟᱪᱪᱷᱟ᱾ ᱥᱚᱸᱜᱮ ᱥᱟᱝ ᱟᱯᱱᱟᱨᱟᱜ ᱥᱟᱢᱟᱱ ᱠᱚ ᱯᱮᱠ ᱠᱟᱛᱮ, ᱡᱚᱢ ᱠᱟᱛᱮ ᱮᱠᱫᱚᱢ ᱡᱟᱹᱯᱤᱫ᱾ ᱟᱪᱪᱷᱟ᱾ ᱜᱟᱹᱰᱤ ᱠᱷᱟᱱ ᱜᱟᱹᱰᱤ ᱨᱮ, ᱜᱨᱤᱱ ᱨᱩᱢ ᱠᱷᱟᱱ ᱜᱨᱤᱱ ᱨᱩᱢ, ᱡᱟᱦᱟᱸ ᱨᱮᱜᱮ ᱛᱟᱦᱮᱸ ᱡᱟᱭᱜᱟ ᱠᱚ ᱮᱢ ᱟᱠᱟᱫ ᱠᱷᱟᱱ ᱡᱟᱹᱯᱤᱫ ᱦᱩᱭᱩᱜᱼᱟ ᱚᱱᱠᱟ᱾ ᱟᱨ ᱤᱱᱠᱟᱹ ᱠᱟᱛᱮ ᱜᱮ ᱢᱚᱴᱟᱢᱩᱴᱤ ᱢᱮᱱᱮᱡᱚᱜᱼᱟ᱾ ᱦᱮᱸ, ᱢᱮᱱᱮᱡᱚᱜ ᱜᱮᱭᱟ᱾ ᱟᱫᱚ ᱴᱟᱭᱤᱢᱞᱤ ᱡᱚᱢ ᱦᱩᱭᱩᱜᱼᱟ, ᱴᱟᱭᱤᱢᱞᱤ ᱡᱟᱹᱯᱤᱫ ᱦᱩᱭᱩᱜᱼᱟ, ᱴᱟᱭᱤᱢ ᱨᱮ ᱡᱚᱛᱚ ᱠᱤᱪᱷᱩ ᱤᱭᱟᱹ ᱞᱮᱠᱷᱟᱱ ᱟᱫᱚ, ᱪᱮᱫ ᱠᱚ ᱞᱟᱹᱭᱟ, ᱱᱚᱣᱟ ᱦᱚᱲᱢᱚ ᱫᱚ ᱪᱮᱫ ᱞᱮᱠᱟ ᱵᱤᱱ ᱦᱮᱵᱤᱴᱟ ᱚᱱᱠᱟ ᱜᱮ ᱥᱟᱦᱟᱣᱟᱭ᱾ ᱦᱚᱲᱢᱚ ᱫᱚ ᱚᱠᱟ ᱞᱮᱠᱟ ᱵᱤᱱ ᱯᱟᱹᱨᱠᱟᱹᱣᱮᱭᱟ ᱚᱱᱠᱟ ᱜᱮ ᱫᱟᱲᱮᱭᱟᱜᱼᱟᱭ᱾ ᱟᱹᱰᱤ ᱱᱟᱯᱟᱭ᱾ ᱱᱚᱜᱼᱚᱭ ᱫᱤᱱ ᱠᱟᱞᱚᱢ ᱠᱷᱚᱱ ᱟᱹᱵᱤᱱ ᱢᱟ ᱡᱟᱛᱨᱟ ᱨᱮᱵᱤᱱ ᱥᱮᱞᱮᱫ ᱟᱠᱟᱱᱟ᱾ ᱛᱚ, ᱵᱚᱪᱷᱚᱨ ᱨᱮ ᱛᱤᱱᱟᱹᱜ ᱜᱟᱱ ᱥᱴᱮᱡᱽ ᱯᱮ ᱠᱚᱨᱟᱣᱟ ᱟᱨ ᱟᱹᱵᱤᱱ ᱛᱤᱱᱟᱹᱜ ᱜᱟᱱ ᱥᱴᱮᱡᱽ ᱵᱤᱱ ᱠᱚᱨᱟᱣ ᱟᱠᱟᱫᱼᱟ? ᱟᱫᱚ, ᱯᱟᱨᱚᱢᱮᱱ ᱡᱟᱣ ᱥᱮᱨᱢᱟ ᱢᱟ ᱚᱱᱠᱟ ᱥᱴᱮᱡᱽ ᱵᱟᱝ ᱵᱟᱝ ᱛᱮ 65 ᱜᱟᱱ ᱥᱴᱮᱡᱽ ᱞᱤᱧ ᱠᱚᱨᱟᱣ ᱠᱮᱜᱼᱟ᱾ ᱚᱱᱟ ᱠᱚᱨᱮ ᱟᱹᱵᱤᱱ ᱱᱩᱠᱩ ᱫᱚᱨᱥᱚᱠ ᱠᱚᱴᱷᱮᱱ ᱪᱮᱫ ᱞᱮᱠᱟ ᱨᱮᱥᱯᱚᱱᱥ ᱵᱤᱱ ᱧᱟᱢ ᱟᱠᱟᱫᱼᱟ? ᱵᱷᱟᱜᱤ ᱜᱮ, ᱵᱷᱟᱜᱤ ᱜᱮ᱾ ᱯᱳᱭᱞᱳ ᱯᱳᱭᱞᱳ ᱱᱟᱥᱮ ᱟᱹᱞᱤᱧ ᱜᱮ ᱢᱟᱱᱮ ᱜᱷᱟᱵᱽᱨᱟᱦᱟᱴ ᱛᱟᱦᱮᱸ ᱠᱟᱱ ᱛᱟᱹᱞᱤᱧᱟ᱾ ᱟᱫᱚ ᱛᱟᱭᱚᱢ ᱛᱮ ᱚᱱᱠᱟ ᱤᱭᱟᱹ ᱞᱤᱧ ᱧᱟᱢ ᱟᱹᱜᱩ ᱠᱮᱫᱟ ᱡᱮ ᱵᱟᱝᱟ, ᱚᱠᱚᱭ ᱦᱚᱸ ᱵᱟᱠᱚ ᱞᱟᱹᱭ ᱠᱟᱜᱼᱟ ᱡᱮ ᱱᱩᱭ ᱫᱚ ᱱᱟᱣᱟᱱᱤᱡ ᱞᱮᱠᱟ ᱵᱩᱡᱷᱟᱹᱜ ᱠᱟᱱᱟ ᱥᱮ ᱪᱮᱫ, ᱚᱠᱚᱭ ᱠᱟᱱᱟᱭ᱾ ᱛᱚ ᱚᱱᱠᱟ ᱤᱭᱟᱹ ᱞᱤᱧ ᱧᱟᱢ ᱟᱹᱜᱩ ᱠᱟᱜᱼᱟ ᱡᱮ ᱛᱟᱭᱚᱢ ᱛᱮ ᱠᱩᱞᱤ ᱠᱚ ᱦᱮᱡ ᱟᱠᱟᱱᱟ ᱡᱮ ᱱᱩᱭ ᱫᱚ ᱚᱠᱚᱭ ᱠᱟᱱᱟᱭ, ᱱᱩᱭ ᱢᱟ ᱵᱟᱞᱮ ᱧᱮᱞ ᱟᱠᱟᱫᱮᱭᱟ ᱛᱤᱥ ᱦᱚᱸ, ᱠᱤᱱᱛᱩ ᱱᱩᱭ ᱢᱟ ᱥᱤᱱᱤᱭᱟᱨ ᱦᱚᱲ ᱞᱮᱠᱟ ᱜᱮ ᱠᱚᱨᱟᱣᱮᱫᱼᱟᱭ᱾ ᱱᱚᱝᱠᱟ᱾ ᱟᱫᱚ ᱢᱤᱫᱴᱟᱝ ᱵᱟᱨᱭᱟ ᱜᱟᱱ ᱱᱩᱠᱩ ᱚᱰᱤᱭᱮᱱᱥ ᱠᱚᱵᱤᱱ ᱟᱸᱡᱚᱢᱟᱠᱚ ᱠᱷᱟᱱ, ᱚᱠᱟ ᱚᱠᱟ ᱠᱚᱨᱮ ᱵᱤᱱ ᱥᱴᱮᱡ, ᱚᱱᱟ ᱢᱤᱫᱴᱟᱝ ᱵᱟᱨᱭᱟ ᱜᱟᱱ ᱡᱩᱫᱤ ᱩᱭᱦᱟᱹᱨ ᱦᱮᱱᱟᱜ ᱛᱟᱵᱤᱱ ᱠᱷᱟᱱ ᱞᱟᱹᱭ ᱟᱠᱚ ᱯᱮ᱾ ᱥᱴᱮᱡ ᱫᱚ ᱫᱤᱱ ᱠᱟᱞᱚᱢ ᱫᱚ ᱡᱟᱹᱥᱛᱤ ᱫᱚ ᱡᱷᱟᱲᱠᱷᱚᱸᱰ, ᱩᱲᱤᱥᱥᱟ, ᱳᱭᱮᱥᱴ ᱵᱮᱝᱜᱚᱞ, ᱱᱤᱭᱟᱹ ᱠᱚ ᱯᱮᱭᱟ ᱨᱮᱜᱮ ᱦᱩᱭ ᱠᱟᱱᱟ, ᱯᱮᱭᱟ ᱥᱴᱮᱴ ᱨᱮᱜᱮ ᱦᱩᱭ ᱠᱟᱱᱟ᱾ ᱟᱫᱚ ᱢᱤᱫᱴᱟᱝ ᱵᱟᱨᱭᱟ ᱡᱟᱭᱜᱟ ᱨᱮᱱᱟᱜ ᱧᱩᱛᱩᱢ ᱵᱤᱱ ᱞᱟᱹᱭ? ᱟᱫᱚ ᱱᱚᱣᱟ ᱠᱚᱨᱮ ᱫᱚ ᱵᱚᱨᱫᱷᱚᱢᱟᱱ ᱦᱩᱭ ᱠᱟᱱᱟ, ᱵᱟᱸᱠᱩᱲᱟ ᱯᱳᱭᱞᱳ ᱫᱚᱞᱮ ᱠᱚᱨᱟᱣ ᱠᱟᱫᱟ, ᱵᱟᱸᱠᱩᱲᱟ, ᱵᱚᱨᱫᱷᱚᱢᱟᱱ, ᱛᱟᱨᱯᱚᱨᱮ ᱱᱚᱛᱮ ᱫᱚ ᱱᱚᱣᱟ ᱵᱟᱞᱤᱪᱚᱠ ᱫᱚ ᱚᱠᱟ ᱰᱤᱥᱴᱨᱤᱠᱴ ᱯᱟᱲᱟᱜᱼᱟ? ᱵᱟᱞᱤᱪᱚᱠ ᱫᱚ ᱦᱟᱣᱲᱟ? ᱦᱟᱣᱲᱟ ᱰᱤᱥᱴᱨᱤᱠᱴ, ᱦᱳᱭ᱾ ᱦᱟᱣᱲᱟ ᱯᱟᱞᱮ ᱥᱮ ᱟᱨ ᱢᱮᱫᱽᱱᱤᱯᱩᱨ ᱠᱟᱱᱟ᱾ ᱢᱮᱫᱽᱱᱤᱯᱩᱨ ᱯᱟᱞᱮ᱾ ᱡᱟᱭᱦᱳᱠ, ᱚᱱᱟᱜᱮ᱾ ᱦᱳᱭ᱾ ᱟᱨ ᱛᱟᱨᱯᱚᱨᱮ ᱟᱫᱚ ᱦᱟᱱᱛᱮ ᱡᱷᱟᱲᱠᱷᱚᱸᱰ ᱥᱮᱱᱟᱜ ᱢᱟ ᱩᱱᱟᱹᱜ ᱤᱭᱟᱹ ᱠᱟᱛᱮ ᱵᱟᱹᱞᱤᱧ ᱞᱟᱹᱭ ᱫᱟᱲᱮᱭᱟᱜᱼᱟ, ᱩᱲᱤᱥᱥᱟ ᱥᱮᱱᱟᱜ ᱦᱚᱸ ᱩᱱᱟᱹᱜ ᱴᱷᱟᱹᱣᱠᱟᱹ ᱠᱚᱨᱟ ᱵᱟᱝ᱾ ᱚᱱᱠᱟᱱ ᱚᱱᱠᱟᱱ ᱟᱹᱛᱩ ᱠᱚ ᱛᱟᱦᱮᱱᱟ, ᱚᱱᱠᱟᱱ ᱚᱱᱠᱟᱱ ᱡᱟᱭᱜᱟ ᱠᱚ ᱛᱟᱦᱮᱱᱟ, ᱩᱱᱟᱹᱜ ᱫᱤᱥᱟᱹ ᱫᱚᱦᱚ ᱨᱮᱱᱟᱜ ᱢᱟᱱᱮ ᱥᱚᱢᱵᱷᱚᱵ ᱵᱟᱝ ᱠᱟᱱᱟ᱾ ᱟᱨ ᱚᱱᱟ ᱠᱚ ᱱᱟᱣᱟ ᱱᱟᱣᱟ ᱧᱮᱞ ᱦᱩᱭᱩᱜ ᱠᱟᱱᱟ ᱛᱚ᱾ ᱟᱨ ᱵᱟᱝ, ᱚᱱᱟ ᱠᱚᱫᱚ ᱟᱞᱮᱭᱟᱜ ᱵᱟᱲᱟᱭ ᱨᱮᱱᱟᱜ ᱞᱟᱹᱠᱛᱤ ᱦᱚᱸ ᱵᱟᱝ ᱛᱟᱦᱮᱱᱟ, ᱪᱮᱫᱟᱜ ᱥᱮ ᱚᱱᱟ ᱠᱚᱫᱚ ᱡᱟᱦᱟᱸ ᱠᱚ ᱤᱫᱤᱭᱮᱫ ᱞᱮᱭᱟ, ᱩᱱᱠᱩ ᱠᱚ ᱩᱭᱦᱟᱹᱨ ᱫᱚᱦᱚᱭᱟ, ᱩᱱᱠᱩ ᱠᱚ ᱚᱞ ᱫᱚᱦᱚᱭᱟ᱾ ᱟᱞᱮ ᱫᱚ ᱠᱷᱟᱹᱞᱤ ᱰᱮᱴ ᱛᱮᱫ ᱞᱮ ᱫᱚᱦᱚᱭᱟ ᱡᱮ ᱚᱠᱟ ᱠᱚ ᱫᱤᱱ ᱨᱮ ᱟᱨ ᱢᱮᱱᱟᱜᱼᱟ ᱟᱨ ᱚᱠᱟ ᱠᱚ ᱫᱤᱱ ᱨᱮ ᱟᱨ ᱦᱩᱭᱩᱜᱼᱟ᱾ ᱟᱨ ᱯᱨᱚᱵᱞᱮᱢ ᱵᱟᱵᱤᱱ ᱵᱩᱡᱷᱟᱹᱣᱟ? ᱵᱟᱝ᱾ ᱟᱪᱪᱷᱟ, ᱟᱨ ᱞᱟᱦᱟ ᱡᱚᱠᱷᱚᱱ ᱟᱹᱵᱤᱱ ᱱᱟᱦᱟᱜ ᱵᱤᱱ ᱞᱟᱹᱭᱮᱜᱼᱟ, ᱵᱟᱯᱞᱟ ᱞᱟᱦᱟ ᱦᱚᱸᱵᱤᱱ ᱯᱨᱳᱜᱨᱟᱢ ᱜᱮ ᱛᱟᱦᱮᱸᱜᱼᱟ, ᱟᱫᱚ ᱩᱱᱫᱚ ᱛᱤᱱᱟᱹᱜ ᱦᱩᱰᱤᱧ ᱠᱷᱚᱱ ᱪᱮᱫ ᱟᱹᱵᱤᱱᱟᱜ ᱯᱳᱭᱞᱳ ᱡᱟᱛᱨᱟ ᱫᱚ ᱚᱠᱟᱴᱟᱜ ᱵᱤᱱ ᱚᱵᱷᱤᱱᱚᱭ ᱞᱮᱜᱼᱟ? ᱯᱳᱭᱞᱳ ᱡᱟᱛᱨᱟ ᱫᱚ ᱪᱮᱫ ᱞᱤᱧ ᱞᱟᱹᱭᱟ, ᱟᱹᱰᱤ ᱦᱩᱰᱤᱧ ᱠᱷᱚᱱ ᱜᱮᱞᱤᱧ, ᱢᱟᱱᱮ, 3 ᱥᱮᱨᱢᱟ ᱜᱟᱱ ᱞᱤᱧ ᱦᱩᱭᱩᱜᱼᱟ, ᱩᱱ ᱠᱷᱚᱱ ᱞᱤᱧ ᱠᱚᱨᱟᱣᱮᱫᱼᱟ᱾ ᱦᱳᱭᱛᱳ ᱚᱱᱟ ᱡᱟᱛᱨᱟ ᱨᱮᱱᱟᱜ ᱧᱩᱛᱩᱢ ᱠᱤᱵᱤᱱ ᱩᱭᱦᱟᱹᱨᱟ? ᱯᱳᱭᱞᱳ ᱥᱮᱨᱢᱟ, ᱯᱳᱭᱞᱳ ᱡᱟᱛᱨᱟ ᱛᱟᱹᱞᱤᱧ ᱫᱚ, ᱚᱱᱟ ᱫᱚ, ᱱᱤᱛᱚᱜ ᱫᱚ ᱚᱱᱟ ᱴᱤᱢ ᱠᱚᱫᱚ ᱵᱟᱹᱱᱩᱜᱼᱟ᱾ ᱢᱤᱫᱴᱟᱝ ᱪᱟᱸᱫᱟᱱ ᱚᱯᱮᱨᱟ ᱛᱟᱦᱮᱸ ᱠᱟᱱᱟ, ᱟᱪᱪᱷᱟ᱾ ᱥᱟᱨᱮᱝᱜᱟ ᱚᱱᱚᱛᱮᱱᱟᱜ ᱤᱭᱟᱹ᱾ ᱛᱚ ᱚᱱᱮ ᱚᱱᱟ ᱨᱮᱞᱤᱧ ᱠᱚᱨᱟᱣ ᱟᱠᱟᱫ ᱛᱟᱦᱮᱱᱟ ᱩᱱ ᱥᱚᱢᱚᱭᱟᱜ, ᱟᱫᱚ ᱵᱳᱭ ᱧᱩᱛᱩᱢ ᱫᱚ ᱪᱮᱫ ᱛᱟᱦᱮᱸ ᱠᱟᱱᱟ ᱪᱟᱸᱫᱟᱱ ᱚᱯᱮᱨᱟ ᱨᱮ? ᱦᱮᱸ, ᱵᱤᱫᱩ ᱪᱟᱸᱫᱟᱱ ᱜᱮ, ᱵᱤᱫᱩ ᱪᱟᱸᱫᱟᱱ ᱵᱳᱭ, ᱦᱮᱸ, ᱛᱟᱦᱮᱸ ᱠᱟᱱᱟ᱾ ᱚᱱᱟ ᱨᱮᱫᱚ ᱟᱹᱞᱤᱧ ᱪᱟᱭᱤᱞᱰ ᱟᱨᱴᱤᱥᱴ ᱞᱤᱧ ᱛᱟᱦᱮᱸ ᱠᱟᱱᱟ᱾ ᱟᱪᱪᱷᱟ᱾ ᱛᱟᱨᱯᱚᱨᱮ ᱫᱚ ᱟᱫᱚ ᱥᱮᱬᱟ ᱤᱫᱤ ᱠᱟᱱᱟᱞᱤᱧ, ᱥᱮᱬᱟ ᱠᱟᱛᱮᱫ ᱜᱮᱞᱤᱧ ᱠᱚᱨᱟᱣ ᱟᱠᱟᱫᱼᱟ ᱤᱱᱠᱟᱹ᱾ ᱟᱫᱚ ᱩᱱᱫᱚ ᱰᱟᱱᱥᱟᱨ ᱫᱚ ᱵᱟᱝᱟ, ᱯᱳᱭᱞᱳ ᱜᱮ ᱦᱤᱨᱳᱭᱤᱱ ᱦᱤᱥᱟᱹᱵ ᱜᱮᱞᱤᱧ ᱠᱚᱨᱟᱣ ᱟᱠᱟᱫᱼᱟ, ᱠᱟᱹᱢᱤ ᱟᱹᱜᱩ ᱟᱠᱟᱫᱼᱟ᱾ ᱟᱫᱚ ᱩᱱᱟᱹᱜ ᱦᱩᱰᱤᱧ ᱨᱮ ᱟᱹᱵᱤᱱ ᱫᱚ ᱚᱠᱟ ᱞᱮᱠᱟ ᱠᱟᱛᱮ ᱟᱫᱚ ᱚᱠᱟ ᱞᱮᱠᱟ ᱫᱚ ᱵᱟᱝᱟ, ᱟᱞᱮᱭᱟᱜ ᱫᱚ ᱯᱷᱮᱢᱮᱞᱤ ᱨᱮᱜᱮ ᱢᱮᱱᱟᱜ ᱠᱚᱣᱟ ᱡᱚᱛᱚ᱾ ᱟᱪᱪᱷᱟ, ᱦᱮᱸ, ᱵᱟᱵᱟ ᱛᱟᱠᱚ ᱠᱚ ᱠᱚᱨᱟᱣ ᱟᱠᱚ ᱡᱚᱛᱚ ᱜᱮ᱾ ᱢᱟᱨᱟᱝᱵᱟ ᱦᱚᱯᱚᱱ ᱮᱨᱟ, ᱩᱱᱤ ᱠᱚᱨᱟᱣ ᱟᱹᱜᱩᱭ ᱠᱟᱫ ᱜᱮᱭᱟ, ᱱᱤᱛᱚᱜ ᱦᱚᱸ ᱢᱮᱱᱟᱭ ᱜᱮᱭᱟ, ᱠᱚᱨᱟᱣᱮᱫ ᱜᱮᱭᱟ᱾ ᱟᱪᱪᱷᱟ᱾ ᱟᱨ ᱩᱱᱤ ᱦᱚᱸ ᱨᱮᱰᱤᱭᱳ ᱟᱨᱴᱤᱥᱴ ᱠᱟᱱ ᱜᱮᱭᱟ ᱱᱤᱛᱚᱜ, ᱥᱩᱠᱷᱤ ᱢᱟᱱᱰᱤ᱾ ᱱᱤᱛᱚᱜ ᱡᱟᱛᱨᱟ ᱠᱚᱫᱚ ᱦᱟᱸᱜ ᱦᱚᱲᱢᱚ ᱠᱚ ᱦᱚᱛᱮᱡ ᱛᱮ ᱵᱟᱭ ᱠᱚᱨᱟᱣᱮᱫᱼᱟ ᱚᱱᱠᱟ ᱫᱚ᱾ ᱟᱪᱪᱷᱟ᱾ ᱟᱫᱚ ᱚᱱᱠᱟᱛᱮ ᱮᱱᱮᱡ ᱥᱮᱨᱮᱧ ᱥᱮ ᱱᱚᱣᱟ ᱠᱚ ᱠᱟᱞᱪᱟᱨ ᱫᱚ ᱟᱞᱮᱭᱟᱜ ᱯᱷᱮᱢᱮᱞᱤ ᱠᱷᱚᱱ ᱢᱮᱱᱟᱜᱼᱟ᱾ ᱢᱮᱱᱟᱜᱼᱟ, ᱮᱱᱮᱡ ᱥᱮᱨᱮᱧ ᱥᱮ ᱱᱚᱣᱟ ᱢᱟᱱᱮ ᱡᱟᱦᱟᱸ ᱠᱚ ᱢᱮᱱᱟᱜᱼᱟ ᱡᱟᱛᱨᱟ ᱠᱚ, ᱦᱳᱭ, ᱦᱳᱭ, ᱠᱚ, ᱦᱳᱭ᱾ ᱱᱚᱣᱟ ᱠᱚᱫᱚ᱾ ᱦᱳᱭ, ᱟᱨ ᱟᱹᱞᱤᱧ ᱜᱤᱫᱽᱨᱟᱹ ᱠᱷᱚᱱ ᱜᱮ ᱟᱹᱰᱤ ᱡᱳᱨ ᱞᱤᱧ ᱠᱩᱥᱤᱭᱟᱜᱼᱟ᱾ ᱟᱪᱪᱷᱟ᱾ ᱢᱟᱱᱮ ᱮᱱᱮᱡ ᱥᱮᱨᱮᱧ ᱦᱚᱸ ᱡᱮᱢᱚᱱ ᱡᱟᱦᱟᱱᱟᱜ ᱜᱮ ᱮᱱᱮᱡ ᱥᱮᱨᱮᱧ ᱟᱠᱷᱲᱟ ᱠᱷᱩᱞᱟᱹᱣ ᱮᱱᱟ, ᱢᱟᱱᱮ ᱡᱮᱢᱚᱱ ᱟᱹᱞᱤᱧ ᱜᱮ ᱦᱚᱦᱚ ᱟᱹᱞᱤᱧ ᱠᱟᱱ ᱞᱮᱠᱟ ᱞᱤᱧ ᱟᱹᱭᱠᱟᱹᱣᱟ᱾ ᱟᱪᱪᱷᱟ᱾ ᱱᱚᱝᱠᱟ᱾ ᱟᱫᱚ ᱱᱚᱜᱼᱚᱭ ᱵᱤᱱ, ᱟᱹᱵᱤᱱ ᱢᱟ ᱥᱚᱝᱥᱟᱨ ᱦᱚᱸ ᱢᱮᱱᱟᱜ ᱛᱟᱹᱵᱤᱱᱟ, ᱢᱟᱹᱭ ᱵᱟᱹᱵᱩ ᱛᱟᱠᱚ ᱠᱚ, ᱡᱟᱭᱦᱳᱠ, ᱢᱟᱹᱭ ᱵᱟᱹᱵᱩ ᱢᱮᱱᱟᱜ ᱠᱚᱣᱟ, ᱢᱟᱹᱭ ᱠᱚᱫᱚ ᱢᱮᱱᱟᱜ ᱠᱚᱣᱟ ᱥᱮ ᱵᱟᱝᱟ? ᱟᱸᱡᱚᱢ ᱠᱟᱜᱼᱟ ᱞᱤᱧ ᱵᱟᱹᱵᱩ ᱜᱮ, ᱵᱟᱨ ᱦᱚᱲ᱾ ᱵᱟᱨᱭᱟ ᱢᱮᱱᱟᱜ ᱠᱤᱱᱟ᱾ ᱟᱫᱚ ᱱᱩᱠᱤᱱ ᱦᱚᱸ ᱟᱹᱵᱤᱱ ᱦᱟᱨᱟ ᱠᱮᱫ ᱠᱤᱱᱟ ᱵᱤᱱ, ᱱᱩᱠᱤᱱᱟᱜ ᱦᱚᱸ ᱵᱤᱱ ᱢᱮᱱᱮᱡᱽ ᱫᱟᱲᱮᱭᱟᱜ ᱠᱟᱱᱟ, ᱱᱩᱠᱤᱱ ᱦᱚᱸ ᱵᱤᱱ ᱥᱟᱢᱴᱟᱣ ᱫᱟᱲᱮᱭᱟᱠᱤᱱ ᱠᱟᱱᱟ, ᱥᱚᱝᱥᱟᱨ ᱦᱚᱸᱵᱤᱱ ᱥᱟᱢᱴᱟᱣ ᱮᱫᱟ᱾ ᱟᱨ ᱪᱟᱥᱵᱟᱥ ᱦᱚᱸᱞᱮ ᱟᱸᱡᱚᱢᱟ, ᱟᱹᱵᱤᱱ ᱫᱚ ᱪᱟᱥ ᱥᱚᱢᱚᱭ ᱪᱟᱥᱵᱟᱥ ᱵᱤᱱ ᱪᱟᱥᱵᱟᱥᱟ, ᱟᱨ ᱱᱚᱜᱼᱚᱭ ᱡᱟᱛᱨᱟ ᱨᱮᱦᱚᱸ ᱵᱤᱱ ᱚᱵᱷᱤᱱᱚᱭᱟ᱾ ᱟᱨ ᱱᱚᱣᱟ ᱠᱚᱫᱚ ᱠᱚᱢ ᱠᱷᱟᱱᱤ ᱠᱟᱛᱷᱟ ᱫᱚ ᱵᱟᱝ ᱠᱟᱱᱟ᱾ ᱟᱹᱰᱤ ᱡᱳᱨ ᱢᱟᱱᱮ ᱦᱚᱲᱢᱚ ᱨᱮ ᱮᱱᱟᱨᱡᱤ ᱫᱚᱨᱠᱟᱨᱚᱜᱼᱟ᱾ ᱟᱨ ᱵᱟᱝᱠᱷᱟᱱ ᱫᱚ ᱮᱢᱱᱤ ᱦᱚᱲ ᱫᱚ ᱱᱤᱭᱟᱹ ᱠᱷᱟᱹᱞᱤ ᱤᱥᱤᱱ ᱵᱟᱥᱟᱝ ᱛᱮᱜᱮ ᱛᱚ ᱟᱭᱳ ᱦᱚᱲ ᱠᱚᱢᱟ ᱵᱚ ᱞᱟᱸᱜᱟ ᱪᱟᱵᱟᱜ ᱠᱟᱱᱟ᱾ ᱟᱹᱵᱤᱱ ᱫᱚ ᱱᱩᱱᱟᱹᱜ ᱠᱤᱪᱷᱩ ᱵᱤᱱ ᱥᱟᱢᱵᱲᱟᱣ ᱫᱟᱲᱮᱭᱟᱜ ᱠᱟᱱᱟ ᱟᱨ ᱵᱤᱱ ᱢᱮᱱᱮᱡᱮᱜᱼᱟ᱾ ᱟᱹᱰᱤ ᱟᱭᱢᱟ ᱥᱟᱨᱦᱟᱣ ᱟᱹᱞᱤᱧ ᱛᱚᱨᱚᱯ ᱠᱷᱚᱱᱟᱜ᱾ ᱟᱨ ᱟᱫᱚ ᱚᱱᱮ ᱵᱟᱠᱚ ᱞᱟᱹᱭᱟ, ᱢᱤᱢᱤᱫᱴᱟᱝ ᱦᱚᱲ ᱫᱚ ᱢᱤᱢᱤᱫᱴᱟᱝ ᱞᱟᱹᱜᱤᱫ ᱠᱚ ᱡᱟᱱᱟᱢ ᱠᱚᱜᱼᱟ᱾ ᱚᱱᱠᱟ ᱡᱟᱦᱟᱸᱭᱟᱜ ᱛᱤᱱᱟᱹᱜ ᱠᱟᱹᱢᱤ ᱞᱟᱹᱜᱤᱫ ᱚᱠᱚᱭ ᱡᱟᱱᱟᱢ ᱟᱠᱟᱱᱟᱭ, ᱩᱱᱤ ᱫᱚ ᱩᱱᱟᱹᱜ ᱜᱮ ᱦᱟᱸᱜ ᱮ ᱠᱟᱹᱢᱤ ᱫᱟᱲᱮᱭᱟᱜᱼᱟ᱾ ᱦᱮᱸ᱾ ᱟᱪᱪᱷᱟ, ᱦᱟᱯᱮ, ᱩᱭᱦᱟᱹᱨ ᱠᱮᱜᱼᱟ ᱞᱤᱧ, ᱞᱟᱹᱭ ᱫᱟᱞᱤᱧ, ᱱᱚᱣᱟ ᱡᱟᱛᱨᱟ ᱠᱚᱨᱮ ᱟᱨ ᱡᱩᱫᱤ ᱡᱟᱦᱟᱸᱭ ᱠᱚ ᱱᱚᱝᱠᱟ ᱥᱮᱱᱚᱜ ᱥᱟᱱᱟ ᱠᱚᱣᱟ, ᱛᱟᱦᱞᱮ ᱩᱱᱠᱩ ᱢᱟᱱᱮ ᱪᱮᱫ ᱵᱟᱹᱦᱩ ᱮᱨᱟ ᱠᱚ, ᱛᱟᱦᱞᱮ ᱩᱱᱠᱩ ᱚᱠᱟ ᱞᱮᱠᱟ ᱠᱟᱛᱮ ᱠᱚ ᱢᱮᱱᱮᱡᱟ ᱥᱚᱝᱥᱟᱨ ᱟᱨ ᱚᱠᱟ ᱞᱮᱠᱟ ᱠᱟᱛᱮ ᱡᱟᱛᱨᱟ ᱨᱮᱠᱚ ᱚᱵᱷᱤᱱᱚᱭ ᱫᱟᱲᱮᱭᱟᱜᱼᱟ, ᱢᱟᱱᱮ ᱚᱸᱰᱮᱱᱟᱜ ᱦᱚᱸ ᱱᱚᱰᱮᱱᱟᱜ ᱦᱚᱸᱠᱚ ᱠᱟᱹᱢᱤ ᱫᱟᱲᱮᱭᱟᱜᱼᱟ? ᱢᱤᱫ ᱵᱟᱨ ᱠᱟᱛᱷᱟ ᱟᱹᱵᱤᱱ ᱵᱤᱱ ᱞᱟᱹᱭ ᱟᱸᱡᱚᱢ ᱟᱠᱚ ᱠᱷᱟᱱ, ᱚᱱᱟ ᱥᱟᱸᱫᱮᱥ ᱵᱤᱱ ᱮᱢᱟ ᱠᱚ ᱠᱷᱟᱱ ᱫᱚ ᱵᱷᱟᱹᱜᱤ ᱠᱚᱜᱼᱟ᱾ ᱟᱫᱚ ᱚᱱᱟ ᱫᱚ ᱡᱟᱦᱟᱸᱭᱟᱜ ᱞᱟᱦᱟ ᱠᱷᱚᱱ ᱵᱟᱹᱱᱩᱜᱼᱟ, ᱩᱱᱤ ᱫᱚ ᱱᱤᱛᱚᱜ ᱫᱚ ᱵᱟᱭ ᱫᱟᱲᱮᱭᱟᱜᱼᱟ᱾ ᱟᱪᱪᱷᱟ᱾ ᱡᱟᱦᱟᱸᱭ ᱡᱩᱫᱤ ᱞᱟᱦᱟ ᱠᱷᱚᱱ ᱥᱮᱫᱟᱭ ᱠᱷᱚᱱ ᱠᱚᱨᱟᱣ ᱠᱟᱜᱼᱟᱭ ᱥᱮ ᱩᱱ ᱫᱤᱱ ᱠᱷᱚᱱ ᱢᱤᱫᱴᱟᱝ ᱠᱚᱱᱴᱤᱱᱤᱭᱩ ᱢᱮᱱᱟᱜ ᱛᱟᱭᱟ, ᱛᱟᱦᱚᱞᱮ ᱠᱷᱟᱱ ᱩᱱᱤ ᱵᱟᱹᱦᱩ ᱠᱩᱲᱤ ᱜᱮ ᱱᱤᱛᱚᱜ ᱫᱚᱭ ᱫᱟᱲᱮᱭᱟᱜᱼᱟ᱾ ᱟᱨ ᱵᱟᱝᱠᱷᱟᱱ ᱫᱚ ᱱᱤᱛᱚᱜ ᱵᱟᱹᱦᱩ ᱠᱩᱲᱤ ᱱᱚᱣᱟ ᱠᱚ ᱢᱚᱱᱮ ᱞᱮᱠᱷᱟᱱ ᱜᱮ ᱦᱩᱭᱩᱜᱼᱟ, ᱱᱚᱝᱠᱟ ᱫᱚ ᱵᱟᱝ ᱦᱩᱭᱩᱜᱼᱟ, ᱵᱟᱭ ᱫᱟᱲᱮᱭᱟᱜᱼᱟ᱾ ᱟᱨ ᱱᱚᱣᱟ ᱫᱚ ᱡᱮᱦᱮᱛᱩ ᱟᱹᱞᱤᱧᱟᱜ ᱫᱚ ᱥᱮᱫᱟᱭ ᱠᱷᱚᱱ ᱛᱟᱦᱮᱸ ᱠᱟᱱᱟ, ᱚᱱᱟᱛᱮ ᱱᱤᱛᱚᱜ ᱦᱚᱸᱞᱤᱧ ᱫᱟᱲᱮᱭᱟᱜ ᱠᱟᱱᱟ ᱯᱟᱞᱮ᱾ ᱟᱨ ᱚᱱᱟ ᱠᱚᱨᱟᱣ ᱨᱮᱱᱟᱜ ᱤᱪᱪᱷᱟᱹ ᱢᱮᱱᱟᱜ ᱛᱟᱹᱞᱤᱧᱟ, ᱪᱮᱫᱟᱜ ᱥᱮ ᱢᱤᱫᱴᱟᱝ ᱟᱹᱞᱤᱧᱟᱜ ᱯᱮᱦᱪᱟᱱ ᱫᱚᱨᱠᱟᱨ, ᱟᱹᱞᱤᱧᱟᱜ ᱢᱚᱱᱮᱨᱮ ᱚᱱᱟ ᱤᱭᱟᱹ ᱢᱮᱱᱟᱜᱼᱟ, ᱛᱮᱛᱟᱝ ᱢᱮᱱᱟᱜᱼᱟ ᱡᱮ ᱟᱹᱞᱤᱧ ᱦᱚᱸ ᱢᱤᱫᱴᱟᱝ ᱱᱤᱡᱮᱨᱟᱜ ᱩᱯᱨᱩᱢ ᱨᱮᱱᱟᱜ ᱫᱚᱨᱠᱟᱨ ᱢᱮᱱᱟᱜᱼᱟ᱾ ᱪᱮᱫᱟᱜ ᱥᱮ ᱯᱷᱮᱰᱟᱛ ᱠᱷᱚᱱ ᱜᱮᱛᱚ ᱢᱤᱫᱴᱟᱝ ᱠᱩᱲᱤ ᱦᱚᱯᱚᱱᱟᱜ ᱫᱚ ᱩᱯᱨᱩᱢ ᱢᱟ ᱵᱟᱭ ᱛᱟᱦᱮᱱᱟ᱾ ᱵᱟᱝ ᱛᱟᱦᱮᱱ ᱛᱟᱵᱚᱱᱟ ᱟᱵᱚ ᱫᱚ, ᱦᱮᱸ᱾ ᱚᱢᱩᱠ ᱦᱚᱯᱚᱱ ᱮᱨᱟ, ᱚᱢᱩᱠ ᱨᱮᱱ ᱟᱡ ᱫᱤᱫᱤ, ᱦᱟᱹᱱᱤ ᱨᱮᱱ ᱟᱡ ᱟᱭᱳ, ᱱᱩᱭ ᱨᱮᱱ ᱵᱟᱹᱦᱩ, ᱟᱨᱚ ᱡᱟᱦᱟᱸ ᱛᱤᱥᱚᱜ ᱚᱱᱠᱟ ᱜᱮ ᱦᱟᱸᱜ, ᱦᱟᱹᱱᱤ ᱨᱮᱱ ᱜᱚᱲᱚᱢ ᱵᱩᱰᱷᱤ, ᱚᱱᱠᱟ ᱠᱟᱛᱮ ᱜᱮ ᱦᱟᱸᱜ ᱵᱚᱱ ᱪᱟᱵᱟᱜᱼᱟ᱾ ᱟᱫᱚ ᱚᱱᱟ ᱡᱤᱱᱤᱥ ᱟᱹᱞᱤᱧ ᱵᱟᱹᱞᱤᱧ ᱠᱷᱚᱡᱽ ᱠᱟᱱᱟ, ᱡᱟᱛᱮ ᱟᱹᱞᱤᱧ ᱢᱤᱫ ᱧᱩᱛᱩᱢ ᱛᱮᱜᱮ ᱠᱚ ᱴᱷᱟᱹᱣᱠᱟᱹ ᱞᱤᱧ ᱢᱟ, ᱡᱮ ᱱᱩᱭ ᱫᱚ ᱱᱩᱭ ᱠᱟᱱᱟᱭ, ᱦᱟᱹᱱᱤ ᱦᱚᱯᱚᱱ ᱮᱨᱟ, ᱱᱩᱭ ᱵᱟᱹᱦᱩ, ᱱᱩᱭ ᱟᱡ ᱟᱭᱳ, ᱚᱱᱟ ᱫᱚ ᱵᱟᱹᱞᱤᱧ ᱠᱷᱚᱡᱽ ᱠᱟᱱᱟ᱾ ᱡᱟᱦᱟᱱᱟᱜ ᱜᱮ ᱢᱤᱫᱴᱟᱝ ᱡᱚᱱᱚᱢ ᱟᱠᱟᱱᱟᱞᱤᱧ, ᱢᱟᱱᱮ ᱢᱤᱫᱴᱟᱝ ᱪᱷᱟᱯ ᱞᱤᱧ ᱫᱚᱦᱚ ᱦᱚᱴᱚ ᱠᱟᱜᱼᱟ ᱫᱤᱥᱚᱢ ᱨᱮ᱾ ᱢᱟᱱᱮ ᱱᱤᱡᱮᱨᱟᱜ ᱟᱠᱟᱝᱠᱷᱟ ᱢᱮᱱᱟᱜᱼᱟ, ᱛᱮᱛᱟᱝ ᱢᱮᱱᱟᱜᱼᱟ᱾ ᱛᱮᱛᱟᱝ ᱢᱮᱱᱟᱜᱼᱟ ᱡᱮ ᱱᱤᱡᱮᱨᱟᱜ ᱛᱮ ᱢᱤᱫᱴᱟᱝ ᱱᱤᱡᱮᱨᱟᱜ ᱩᱯᱨᱩᱢ ᱞᱤᱧ ᱫᱚᱦᱚ ᱦᱚᱴᱚ ᱠᱟᱜ ᱠᱷᱟᱱ, ᱚᱱᱟ ᱜᱮ ᱢᱤᱫᱴᱟᱝ ᱡᱮ ᱪᱟᱸᱫᱳ ᱵᱚᱸᱜᱟ ᱡᱚᱱᱢᱚᱭ ᱮᱢ ᱟᱠᱟᱫ ᱞᱤᱧᱟ, ᱛᱤᱡᱩ ᱞᱮᱠᱟ ᱡᱚᱱᱢᱚ ᱮᱱᱟᱞᱤᱧ, ᱜᱚᱡ ᱮᱱᱟᱞᱤᱧ, ᱚᱱᱟ ᱫᱚ ᱦᱟᱸᱜ ᱵᱟᱹᱞᱤᱧ ᱮᱠᱥᱮᱯᱴ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱢᱤᱫᱴᱟᱝ ᱤᱪᱪᱷᱟᱹ ᱢᱮᱱᱟᱜ ᱛᱟᱹᱞᱤᱧᱟ, ᱟᱹᱞᱤᱧ ᱵᱷᱤᱛᱤᱨ ᱨᱮ ᱱᱤᱭᱟᱹ ᱠᱚ ᱜᱩᱱ ᱢᱮᱱᱟᱜᱼᱟ, ᱚᱱᱟ ᱠᱚᱜᱮ ᱯᱟᱥᱱᱟᱣ ᱥᱟᱱᱟᱭᱮᱫ ᱞᱤᱧᱟ᱾ ᱟᱫᱚ ᱪᱮᱫ ᱦᱚᱸ ᱵᱟᱝ, ᱱᱤᱛᱚᱜ ᱫᱚ ᱠᱷᱟᱹᱞᱤ ᱧᱩᱛᱩᱢ ᱞᱟᱹᱜᱤᱫ ᱜᱮ, ᱢᱟᱱᱮ ᱪᱟᱸᱫᱳ ᱵᱚᱸᱜᱟ ᱟᱥᱤᱨᱵᱟᱫᱽ ᱛᱮ ᱡᱚᱛᱚᱣᱟᱜ ᱛᱮᱜᱮ ᱠᱩᱲᱟᱹᱣ ᱟᱠᱟᱫ ᱞᱤᱧᱟᱹ᱾ ᱟᱹᱰᱤ ᱱᱟᱯᱟᱭ ᱵᱤᱱ ᱞᱟᱹᱭ ᱠᱮᱜᱼᱟ᱾ ᱟᱹᱰᱤ, ᱢᱟᱱᱮ ᱫᱤᱥᱚᱢ ᱦᱚᱲ ᱠᱚᱦᱚᱸ ᱱᱚᱣᱟ ᱵᱷᱤᱰᱤᱭᱳ ᱧᱮᱞ ᱠᱟᱛᱮ ᱡᱟᱹᱱᱤᱡ ᱠᱷᱟᱱ ᱫᱚ ᱟᱹᱰᱤ ᱨᱟᱹᱥᱠᱟᱹ ᱠᱚ ᱟᱹᱭᱠᱟᱹᱣᱟ, ᱟᱹᱞᱤᱧᱟᱜ ᱢᱚᱱᱮ ᱦᱩᱭᱩᱜ ᱠᱟᱱᱟ᱾ ᱟᱨ ᱟᱹᱰᱤ ᱱᱟᱯᱟᱭ ᱵᱤᱱ ᱞᱟᱹᱭ ᱠᱮᱜᱼᱟ, ᱛᱤᱱᱟᱹᱜ ᱢᱚᱡᱽ ᱵᱤᱱ ᱞᱟᱹᱭ ᱠᱮᱫᱟ᱾ ᱱᱚᱣᱟ ᱫᱚ ᱥᱟᱹᱨᱤᱜᱮ ᱟᱹᱵᱤᱱᱟᱜ ᱩᱭᱦᱟᱹᱨ ᱥᱮ ᱟᱹᱵᱤᱱᱟᱜ ᱢᱚᱱᱮ ᱨᱮᱱᱟᱜ ᱛᱮᱛᱟᱝ ᱠᱟᱛᱷᱟ ᱵᱤᱱ ᱯᱨᱚᱠᱟᱥ ᱠᱮᱜᱼᱟ᱾ ᱟᱫᱚ ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱟᱹᱞᱤᱧ ᱴᱷᱮᱱ ᱠᱷᱚᱱᱟᱜ᱾ ᱟᱨ ᱫᱤᱥᱚᱢ ᱦᱚᱲ ᱦᱚᱸ ᱦᱟᱸᱜ ᱟᱹᱰᱤ ᱟᱸᱴ ᱜᱮᱠᱚ ᱥᱟᱨᱦᱟᱣ ᱵᱤᱱᱟ ᱱᱚᱣᱟ ᱠᱚ ᱟᱸᱡᱚᱢ ᱠᱟᱛᱮ ᱡᱮ ᱢᱤᱫᱴᱟᱝ ᱠᱩᱲᱤ ᱦᱚᱯᱚᱱ ᱱᱩᱱᱟᱹᱜ ᱴᱮᱞᱮᱱᱴ ᱢᱮᱱᱟᱜ ᱛᱟᱭᱟ ᱟᱡᱟᱜ ᱢᱚᱱᱮ ᱨᱮ᱾ ᱟᱨ ᱱᱚᱜᱼᱚᱭ ᱡᱮ ᱢᱤᱫᱴᱟᱝ ᱢᱟᱱᱮ ᱥᱚᱝᱥᱟᱨᱮᱜᱼᱟᱭ, ᱥᱚᱝᱥᱟᱨ ᱦᱚᱸᱭ ᱧᱮᱞ ᱫᱟᱲᱮᱭᱟᱜ ᱠᱟᱱᱟ, ᱡᱟᱛᱨᱟ᱾ ᱵᱟᱠᱷᱟᱱ ᱫᱚ ᱢᱤᱢᱤᱫ ᱦᱚᱲᱟᱜ ᱫᱚᱞᱤᱧ ᱡᱟᱦᱟᱸ ᱞᱤᱧ ᱟᱸᱡᱚᱢ ᱟᱠᱟᱫᱼᱟ, ᱡᱟᱛᱨᱟᱭᱮᱫ ᱠᱷᱟᱡ ᱡᱟᱛᱨᱟ ᱥᱩᱢᱩᱝ ᱜᱮ, ᱚᱲᱟᱜ ᱥᱚᱝᱥᱟᱨ ᱫᱚᱠᱚ ᱰᱷᱤᱞᱟᱹᱣ ᱟᱠᱟᱫᱼᱟ᱾ ᱟᱹᱵᱤᱱ ᱫᱚ ᱵᱟᱱᱟᱨ ᱜᱮ ᱥᱚᱢᱟᱱ ᱛᱟᱞ ᱛᱮ, ᱢᱟᱱᱮ ᱯᱟᱨᱟᱞᱮᱞ ᱞᱟᱭᱤᱱ ᱛᱮᱵᱤᱱ ᱤᱫᱤᱭᱮᱜᱼᱟ᱾ ᱟᱫᱚ ᱱᱚᱣᱟ ᱠᱚ ᱟᱸᱡᱚᱢ ᱠᱟᱛᱮ ᱟᱹᱞᱤᱧ ᱢᱟ ᱟᱹᱰᱤ ᱜᱚᱨᱚᱵᱽ ᱞᱤᱧ ᱵᱩᱡᱷᱟᱹᱣ ᱠᱮᱫ ᱜᱮᱭᱟ᱾ ᱟᱨ ᱡᱟᱦᱟᱸᱭ ᱱᱟᱦᱟᱜ ᱠᱚ ᱟᱸᱡᱚᱢᱟ, ᱩᱱᱠᱩ ᱦᱚᱸ ᱦᱚᱭᱛᱳ ᱚᱱᱠᱟ ᱜᱮ ᱱᱟᱦᱟᱜ ᱠᱚ ᱵᱩᱡᱷᱟᱹᱣᱟ, ᱟᱹᱞᱤᱧ ᱞᱮᱠᱟ ᱜᱮ, ᱟᱹᱞᱤᱧᱟᱜ ᱢᱚᱱᱮ ᱦᱩᱭᱩᱜ ᱠᱟᱱᱟ᱾ ᱦᱳᱭ ᱛᱚᱵᱮ ᱛᱮᱦᱮᱧ ᱞᱮᱠᱟ ᱫᱚ ᱱᱤᱱᱟᱹᱜ ᱜᱮ᱾ ᱟᱨ ᱡᱩᱫᱤ ᱡᱟᱦᱟᱸᱭ ᱠᱚ ᱱᱟᱦᱟᱜ ᱡᱟᱦᱟᱱᱟᱜ ᱠᱚ ᱚᱱᱠᱟ ᱵᱟᱲᱟᱭ ᱛᱮᱱᱟᱜ ᱛᱟᱦᱮᱱ ᱛᱟᱯᱮᱭᱟ, ᱵᱟᱲᱟᱭ ᱥᱟᱱᱟ ᱯᱮᱭᱟ, ᱮᱱᱠᱷᱟᱱ ᱫᱚ ᱠᱚᱢᱮᱱᱴ ᱨᱮ ᱚᱞ ᱛᱟᱵᱚᱱ ᱯᱮ᱾ ᱟᱨᱦᱚᱸ ᱱᱚᱝᱠᱟ ᱜᱮᱵᱚ ᱟᱹᱜᱩᱭᱮᱭᱟ ᱟᱵᱚ ᱠᱚ ᱛᱟᱞᱟᱨᱮ, ᱟᱨ ᱵᱚ ᱚᱱᱟ ᱠᱚᱦᱚᱸ ᱵᱚ ᱵᱟᱲᱟᱭᱟ᱾ ᱟᱨ ᱛᱚᱵᱮ ᱛᱮᱦᱮᱧ ᱞᱮᱠᱟ ᱫᱚ ᱱᱚᱰᱮ ᱜᱮᱞᱤᱧ ᱢᱩᱪᱟᱹᱫᱮᱜᱼᱟ᱾